ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ, ᱟᱹᱰᱤ ᱢᱟᱨᱟᱝ ᱠᱟᱛᱷᱟ ᱟᱹᱜᱩ ᱠᱟᱛᱮ ᱞᱤᱧ ᱥᱮᱴᱮᱨ ᱟᱠᱟᱱᱟ᱾ ᱢᱤᱫᱴᱟᱝ ᱠᱟᱛᱷᱟ ᱞᱤᱧ ᱩᱭᱦᱟᱹᱨ ᱧᱟᱢ ᱠᱮᱜᱼᱟ, ᱟᱹᱞᱤᱧ ᱞᱤᱧ ᱵᱷᱟᱹᱵᱤ ᱠᱮᱜᱼᱟ, ᱵᱟᱝᱟ, ᱱᱚᱣᱟ ᱠᱟᱛᱷᱟ ᱠᱟᱹᱴᱤᱡ ᱥᱮᱭᱟᱨ ᱦᱩᱭᱩᱜᱼᱟ᱾ ᱪᱮᱫᱟᱜ ᱥᱮ ᱥᱳᱥᱟᱭᱴᱤ ᱨᱮ ᱧᱮᱞᱚᱜᱚᱜ ᱠᱟᱱᱟ, ᱟᱵᱚᱣᱟᱜ ᱥᱟᱶᱛᱟ ᱨᱮ ᱧᱮᱞᱚᱜᱚᱜ ᱠᱟᱱᱟ, ᱚᱱᱟ ᱤᱫᱤ ᱠᱟᱛᱮ ᱥᱚᱪᱮᱛᱚᱱ ᱵᱟᱹᱱᱩᱜ ᱠᱟᱜ ᱠᱚᱣᱟ ᱜᱟᱨᱰᱤᱭᱟᱱ ᱠᱚ, ᱚᱱᱟ ᱠᱷᱟᱹᱛᱤᱨ ᱚᱱᱟ ᱮᱴᱠᱮᱴᱚᱬᱮ ᱦᱩᱭᱩᱜ ᱠᱟᱱᱟ᱾ ᱟᱫᱚ ᱠᱟᱛᱷᱟᱴᱟ ᱫᱚ ᱟᱹᱰᱤ ᱤᱢᱯᱚᱨᱴᱮᱱᱴ ᱠᱟᱛᱷᱟ ᱫᱚ ᱵᱟᱝ ᱠᱟᱱᱟ, ᱮᱱᱛᱮ ᱨᱮᱦᱚᱸ ᱩᱭᱦᱟᱹᱨ ᱟᱹᱪᱩᱨ ᱞᱮᱠᱷᱟᱱ ᱫᱚ ᱤᱢᱯᱚᱨᱴᱮᱱᱴ ᱜᱮᱭᱟ᱾ ᱦᱳᱭ᱾ ᱟᱨ ᱚᱱᱟ ᱠᱟᱛᱷᱟ ᱫᱚ ᱦᱩᱭᱩᱜ ᱠᱟᱱᱟ, ᱟᱵᱚ ᱡᱮ ᱯᱷᱮᱢᱤᱞᱤ ᱢᱤᱫᱴᱟᱝ ᱵᱚᱱ ᱵᱮᱱᱟᱣᱮᱫᱼᱟ, ᱯᱷᱮᱢᱤᱞᱤ ᱚᱠᱟ ᱵᱚᱱ ᱢᱮᱛᱟᱜ ᱠᱟᱱᱟ? ᱟᱭᱳ ᱵᱟᱵᱟ, ᱜᱤᱫᱟᱹᱨ ᱯᱤᱫᱟᱹᱨ, ᱱᱚᱜᱼᱚᱭ ᱱᱚᱣᱟ ᱜᱮᱛᱚ ᱯᱷᱮᱢᱤᱞᱤ ᱢᱟ᱾ ᱦᱳᱭ᱾ ᱟᱨ ᱚᱠᱚᱭ ᱚᱲᱟᱜ ᱨᱮ ᱦᱟᱸᱜ ᱵᱟᱧᱪᱟᱣ ᱢᱮᱱᱟᱜ ᱠᱚ ᱠᱷᱟᱱ ᱫᱚ ᱜᱚᱲᱚᱢ ᱦᱟᱲᱟᱢ ᱜᱚᱲᱚᱢ ᱵᱩᱲᱦᱤ᱾ ᱦᱳᱭ, ᱦᱳᱭ᱾ ᱱᱩᱠᱩ ᱠᱚᱫᱚ ᱵᱟᱧᱪᱟᱣ ᱠᱚ ᱛᱟᱦᱮᱱ ᱠᱷᱟᱱ, ᱵᱟᱠᱷᱟᱡ ᱫᱚ ᱢᱮᱠᱥᱤᱢᱟᱢ ᱯᱷᱮᱢᱤᱞᱤ ᱠᱚᱨᱮ ᱫᱚ ᱦᱟᱸᱜ ᱵᱟᱧᱪᱟᱣ ᱠᱚᱫᱚ ᱵᱟᱹᱱᱩᱜ ᱠᱚᱣᱟ᱾ ᱡᱟᱦᱟᱸᱭ ᱦᱟᱸᱜ ᱟᱭᱳ ᱵᱟᱵᱟ ᱢᱮᱱᱟᱜ ᱠᱚᱣᱟ, ᱜᱤᱫᱟᱹᱨ ᱯᱤᱫᱟᱹᱨ, ᱱᱚᱜᱼᱚᱭ ᱱᱚᱝᱠᱟᱱᱟᱜ ᱯᱷᱮᱢᱤᱞᱤ ᱜᱮ ᱢᱮᱠᱥᱤᱢᱟᱢ ᱫᱚ ᱢᱮᱱᱟᱜᱼᱟ᱾ ᱫᱷᱚᱨᱚ ᱡᱚ ᱟᱹᱞᱤᱧᱟᱜ ᱯᱷᱮᱢᱤᱞᱤ ᱠᱟᱛᱷᱟ ᱞᱤᱧ ᱞᱟᱹᱭᱟ, ᱟᱹᱞᱤᱧ ᱦᱟᱸᱜ ᱦᱮᱱᱟᱜ ᱞᱤᱧᱟ, ᱟᱹᱞᱤᱧ ᱨᱮᱱ ᱦᱟᱸᱜ ᱜᱤᱫᱽᱨᱟᱹ, ᱛᱚ ᱱᱚᱣᱟ ᱫᱚ ᱢᱤᱫᱴᱟᱝ ᱯᱷᱮᱢᱤᱞᱤ ᱠᱟᱱ ᱛᱟᱞᱮᱭᱟ᱾ ᱟᱨ ᱵᱟᱵᱟ ᱛᱤᱠᱤᱱ ᱢᱟ ᱦᱟᱸᱜ ᱵᱟᱹᱱᱩᱜ ᱠᱤᱱᱟ, ᱟᱭᱳ ᱛᱤᱠᱤᱱ ᱢᱮᱱᱟᱜ ᱠᱤᱱᱟ᱾ ᱛᱚ ᱜᱚᱲᱚᱢ ᱵᱩᱲᱦᱤ ᱦᱟᱸᱜ, ᱜᱤᱫᱽᱨᱟᱹ ᱛᱟᱠᱚᱭᱤᱡ ᱫᱚ ᱦᱟᱸᱜ ᱜᱚᱲᱚᱢ ᱵᱩᱰᱷᱤ, ᱟᱹᱞᱤᱧᱤᱡ ᱫᱚ ᱦᱟᱸᱜ ᱟᱭᱳ᱾ ᱛᱚ ᱱᱮᱜᱼᱮ ᱱᱤᱱᱟᱹᱜ ᱜᱮ ᱦᱟᱸᱜ ᱟᱞᱮᱭᱟᱜ ᱯᱷᱮᱢᱤᱞᱤ ᱫᱚ ᱞᱟᱹᱭ ᱞᱮᱠᱷᱟᱱ ᱫᱚ, ᱚᱱᱠᱟ ᱢᱮᱥᱟ ᱞᱮᱠᱷᱟᱱ ᱢᱟ ᱡᱚᱛᱚ ᱦᱚᱲᱮᱢ ᱢᱮᱥᱟ ᱠᱚᱣᱟ ᱵᱚᱝᱥᱚ ᱡᱟᱠᱟᱛ ᱨᱮᱱ᱾ ᱢᱮᱱᱠᱷᱟᱱ ᱱᱚᱣᱟ ᱫᱚ ᱢᱤᱫᱴᱟᱝ ᱯᱷᱮᱢᱤᱞᱤ ᱵᱚᱱ ᱞᱟᱹᱭᱟ᱾ ᱛᱚ ᱢᱤᱫᱴᱟᱝ ᱯᱷᱮᱢᱤᱞᱤ ᱨᱮ ᱛᱤᱱᱟᱹᱜ ᱜᱟᱱ ᱜᱤᱫᱽᱨᱟᱹ ᱞᱮᱠᱷᱟᱱ ᱫᱚ ᱢᱤᱫᱴᱟᱝ ᱯᱷᱮᱢᱤᱞᱤ ᱥᱩᱨᱩᱠᱷᱩᱨ ᱨᱮ ᱥᱩᱠ ᱥᱟᱱᱛᱤ ᱛᱮ ᱪᱟᱞᱟᱜᱼᱟ? ᱱᱚᱜᱼᱚᱭ ᱱᱚᱣᱟ ᱠᱟᱱᱟ ᱛᱮᱦᱮᱧᱟᱜ ᱱᱚᱣᱟ ᱵᱷᱤᱰᱤᱭᱳ ᱟᱹᱜᱩ ᱨᱮᱱᱟᱜ ᱢᱚᱛᱞᱚᱵ ᱫᱚ᱾ ᱦᱮᱸ, ᱦᱮᱸ᱾ ᱛᱤᱱᱟᱹᱜ ᱜᱤᱫᱽᱨᱟᱹ ᱞᱮᱠᱷᱟᱱ ᱫᱚ ᱥᱩᱠ ᱥᱟᱱᱛᱤ ᱛᱮ ᱪᱟᱞᱟᱜᱼᱟ? ᱢᱤᱢᱤᱫᱴᱟᱝ ᱯᱷᱮᱢᱤᱞᱤ ᱨᱮᱵᱚᱱ ᱧᱮᱞ ᱠᱟᱜ ᱠᱚᱣᱟ, ᱡᱷᱚᱛᱚ ᱟᱹᱛᱩ ᱠᱚᱨᱮ ᱜᱮ ᱯᱟᱞᱮ ᱦᱟᱸᱜ ᱚᱱᱠᱟᱱ ᱠᱚ ᱫᱚ ᱢᱮᱱᱟᱜ ᱠᱚᱣᱟ᱾ ᱟᱴᱴᱤ ᱫᱷᱟᱹᱵᱤᱡ ᱜᱤᱫᱽᱨᱟᱹ᱾ ᱟᱴᱴᱤ ᱠᱷᱚᱱ ᱰᱷᱮᱨ ᱜᱮ᱾ ᱰᱷᱮᱨ ᱜᱮ᱾ 12ᱴᱤ᱾ ᱟᱴᱴᱤ, 12ᱴᱤ ᱫᱷᱟᱹᱵᱤᱡ ᱜᱤᱫᱽᱨᱟᱹ᱾ ᱵᱟᱨ ᱜᱟᱱᱰᱟ, ᱟᱴᱴᱤ, 12ᱴᱤ, ᱢᱟᱱᱮ ᱵᱷᱟᱹᱵᱤ ᱛᱟᱵᱚᱱ ᱯᱮ, ᱢᱟᱱᱮ ᱢᱤᱫ ᱜᱟᱱᱰᱟ ᱠᱷᱟᱱ ᱯᱩᱱᱭᱟᱹ, ᱵᱟᱨ ᱜᱟᱱᱰᱟ ᱠᱷᱟᱱ ᱟᱴᱴᱤ, ᱯᱮ ᱜᱟᱱᱰᱟ ᱠᱷᱟᱱ 12ᱴᱤ᱾ 12ᱴᱤ ᱫᱷᱟᱹᱵᱤᱡ ᱦᱚᱸᱠᱚ ᱜᱤᱫᱽᱨᱟᱹ ᱠᱟᱜ ᱠᱚᱣᱟ᱾ ᱢᱟᱱᱮ ᱟᱞᱮ ᱟᱹᱛᱩ ᱨᱮ ᱢᱮᱱᱟᱜ ᱠᱚᱣᱟ᱾ ᱢᱮᱱᱟᱜ ᱠᱚᱣᱟ ᱥᱮ? ᱢᱟᱱᱮ ᱱᱩᱠᱩ ᱟᱭᱳ ᱵᱟᱵᱟ ᱟᱹᱛᱩ ᱨᱮ, ᱟᱞᱮ ᱟᱹᱛᱩ ᱨᱮᱦᱚᱸ ᱤᱱᱟᱹ ᱥᱟᱛ ᱟᱴᱴᱤ ᱫᱷᱟᱹᱵᱤᱡ ᱫᱚ ᱢᱮᱱᱟᱜ ᱠᱟᱜ ᱠᱚᱣᱟ᱾ ᱚᱱᱟ ᱨᱮᱠᱚᱨᱰ ᱠᱚᱫᱚ ᱵᱚᱱ ᱟᱸᱡᱚᱢ ᱠᱟᱜ ᱜᱮᱭᱟ, ᱡᱷᱚᱛᱚ ᱟᱹᱛᱩ ᱠᱚᱨᱮ ᱜᱮ ᱯᱟᱞᱮ ᱦᱮᱱᱟᱜ ᱠᱚᱣᱟ᱾ ᱩᱱᱠᱩ ᱯᱷᱮᱢᱤᱞᱤ ᱨᱮ ᱧᱮᱞ ᱠᱚᱯᱮ᱾ ᱟᱪᱪᱷᱟ, ᱟᱢ ᱡᱮ ᱚᱠᱟᱢ ᱞᱟᱹᱭ ᱠᱮᱫ ᱫᱚ 12ᱴᱤ ᱜᱤᱫᱽᱨᱟᱹ, ᱩᱱᱠᱩ ᱠᱤᱥᱟᱹᱬ ᱜᱮᱭᱟ ᱠᱚ? ᱵᱟᱝᱟ᱾ ᱦᱮᱸ? ᱵᱟᱝᱟ, ᱨᱮᱸᱜᱮᱡ ᱜᱮᱭᱟ ᱠᱚ, ᱪᱟᱥᱵᱟᱥ ᱛᱮᱜᱮ᱾ ᱪᱟᱥᱵᱟᱥ ᱛᱮᱜᱮ? ᱥᱮ ᱢᱚᱬᱮ ᱛᱟᱞᱟ ᱜᱟᱱ ᱵᱤᱞᱰᱤᱝ ᱚᱲᱟᱜ ᱢᱮᱱᱟᱜᱼᱟ? ᱵᱟᱝᱟ, ᱚᱱᱠᱟ ᱜᱟᱹᱰᱤ ᱢᱚᱴᱚᱨ ᱠᱟᱫᱟ, ᱴᱨᱟᱠ ᱠᱚ ᱛᱤᱸᱜᱩ ᱟᱠᱟᱱᱟ, ᱵᱚᱥ ᱠᱚ? ᱡᱟᱦᱟᱸ ᱤᱱᱫᱨᱟᱵᱟᱥ ᱚᱲᱟᱜ ᱵᱚ ᱧᱟᱢ ᱠᱟᱜᱼᱟ, ᱚᱱᱟ ᱤᱱᱟᱹ ᱜᱮᱛᱚ? ᱛᱟᱨ ᱢᱟᱱᱮ ᱠᱚ ᱨᱮᱸᱜᱮᱡ ᱜᱮᱭᱟ᱾ ᱟᱞᱮ ᱟᱹᱛᱩ ᱠᱚᱨᱮᱱ ᱦᱚᱸ ᱠᱤ ᱮᱴᱟᱜ ᱟᱹᱛᱩ ᱠᱚᱨᱮᱱ ᱦᱚᱸ ᱡᱟᱦᱟᱸ ᱠᱚᱨᱮᱧ ᱧᱮᱞ ᱠᱟᱜ ᱠᱚᱣᱟ, ᱩᱱᱠᱩ 8-10ᱴᱤ ᱜᱤᱫᱽᱨᱟᱹ, ᱩᱱᱠᱩ ᱚᱲᱟᱜ ᱫᱚ ᱚᱱᱠᱟ ᱜᱮ ᱟᱵᱚ ᱞᱮᱠᱟ ᱱᱟᱪᱟᱨ ᱫᱷᱟᱨᱟ ᱜᱮ, ᱠᱤᱢᱵᱟ ᱟᱵᱚ ᱠᱷᱚᱡ ᱦᱚᱸ ᱟᱹᱰᱤ ᱱᱤᱫᱷᱟᱹᱱ ᱜᱮ᱾ ᱚᱱᱠᱟ ᱜᱮ ᱪᱮᱫ ᱦᱚᱸ ᱢᱚᱬᱮ ᱛᱟᱞᱟ ᱵᱤᱞᱰᱤᱝ ᱦᱚᱸ ᱵᱟᱹᱱᱩᱜᱼᱟ, ᱥᱮ ᱜᱟᱹᱰᱤ ᱢᱚᱴᱚᱨ, ᱴᱨᱟᱠ ᱵᱚᱥ ᱠᱚᱦᱚᱸ ᱵᱟᱹᱱᱩᱜ ᱠᱟᱜᱼᱟ, ᱠᱟᱨ ᱯᱷᱟᱨ ᱠᱚᱦᱚᱸ ᱵᱟᱹᱱᱩᱜ ᱠᱟᱜᱼᱟ᱾ ᱪᱤᱠᱟᱹ ᱛᱮᱵᱚ ᱠᱤᱥᱟᱹᱬ ᱫᱟᱲᱮᱭᱟᱜᱼᱟ, ᱞᱟᱹᱭ ᱢᱮ? ᱢᱟᱱᱮ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ, ᱯᱚᱭᱮᱱᱴ ᱫᱚ ᱱᱚᱜᱼᱚᱭ ᱱᱚᱣᱟ, ᱟᱢᱟᱜ ᱜᱤᱫᱽᱨᱟᱹ ᱪᱮᱛᱟᱱᱮᱢ ᱜᱤᱫᱽᱨᱟᱹ ᱮᱱᱟ, ᱛᱚᱵᱮᱢ ᱠᱤᱥᱟᱹᱬᱚᱜᱼᱟ ᱛᱤᱥᱚᱜ? ᱴᱟᱠᱟ ᱯᱩᱭᱥᱟᱹᱢ ᱥᱮᱵᱷᱤᱝᱟ ᱛᱤᱥᱚᱜ? ᱢᱤᱫᱴᱟᱝ ᱜᱤᱫᱽᱨᱟᱹ ᱨᱮᱢ ᱠᱷᱚᱨᱪᱚ ᱠᱮᱜᱼᱟ, ᱩᱱᱤᱭᱟᱜ ᱚᱞ ᱯᱟᱲᱦᱟᱣ ᱡᱟᱦᱟᱸ ᱜᱮ, ᱫᱚᱥᱟᱨ ᱜᱤᱫᱽᱨᱟᱹ ᱨᱮ ᱚᱞ ᱯᱟᱲᱦᱟᱣ ᱡᱟᱦᱟᱸ ᱜᱮ, ᱛᱮᱥᱟᱨ, ᱤᱱᱟᱹ ᱯᱚᱨᱮ ᱪᱟᱹᱞᱩᱭᱮᱱᱟ ᱡᱚᱠᱷᱚᱱ ᱜᱤᱫᱽᱨᱟᱹ ᱪᱮᱛᱟᱱ ᱜᱤᱫᱽᱨᱟᱹ, ᱚᱠᱚᱭ ᱫᱚ ᱚᱠᱚᱭᱮᱢ ᱚᱞ ᱯᱟᱲᱦᱟᱣᱮᱭᱟ, ᱚᱠᱚᱭ ᱫᱚ ᱪᱮᱫ ᱛᱮᱢ ᱯᱩᱨᱩᱱᱮᱭᱟ? ᱱᱩᱠᱩ ᱫᱚ ᱡᱟᱦᱟᱸ ᱠᱚ ᱢᱟᱨᱟᱝᱚᱜ ᱠᱟᱱᱟ, ᱟᱫᱚ ᱵᱟᱦᱨᱮ ᱫᱤᱥᱚᱢ ᱠᱟᱹᱢᱤ ᱠᱚᱜᱮ ᱠᱚ ᱪᱟᱞᱟᱜ ᱵᱟᱥ, ᱠᱟᱱᱟ᱾ ᱟᱫᱚ ᱵᱟᱦᱨᱮ ᱫᱤᱥᱚᱢ ᱠᱟᱹᱢᱤᱢ ᱪᱟᱞᱟᱜᱼᱟ, ᱟᱫᱚ ᱤᱱᱠᱟᱹ ᱜᱮ ᱯᱷᱮᱢᱤᱞᱤ ᱫᱚ ᱪᱟᱹᱞᱩᱭᱮᱱᱟ᱾ ᱟᱫᱚ ᱟᱹᱞᱤᱧᱟᱜ ᱞᱟᱹᱭ ᱫᱚ, ᱪᱮᱫᱟᱜ ᱩᱱᱟᱹᱜ ᱢᱟᱨᱟᱝ ᱯᱷᱮᱢᱤᱞᱤ ᱵᱚᱱ ᱵᱮᱱᱟᱣᱮᱫᱼᱟ? ᱪᱮᱫ ᱠᱷᱟᱹᱛᱤᱨ ᱩᱱᱟᱹᱜ ᱜᱤᱫᱽᱨᱟᱹ ᱯᱤᱫᱽᱨᱟᱹ ᱵᱚᱱ ᱡᱟᱱᱟᱢᱮᱫ ᱠᱚᱣᱟ? ᱪᱮᱫᱟᱜ ᱥᱮ ᱨᱮᱸᱜᱮᱡᱚᱜ ᱠᱟᱱᱟ ᱵᱚᱱ᱾ ᱠᱷᱩᱵ, ᱢᱟᱱᱮ ᱠᱷᱩᱵ ᱠᱚᱢ ᱯᱷᱮᱢᱤᱞᱤ ᱦᱮᱱᱟᱜᱼᱟ, ᱚᱱᱟ ᱫᱚ ᱦᱟᱸᱜ ᱦᱩᱭ ᱫᱟᱲᱮᱭᱟᱜᱼᱟ ᱚᱱᱠᱟ 100ᱴᱤ ᱠᱷᱚᱡ ᱢᱚᱬᱮ ᱜᱚᱴᱟᱝ ᱜᱟᱱ ᱯᱷᱮᱢᱤᱞᱤ ᱯᱟᱞᱮ, ᱢᱚᱬᱮ ᱜᱚᱴᱟᱝ ᱫᱚ ᱵᱟᱝᱟ, ᱵᱟᱨᱭᱟ ᱜᱟᱱ ᱯᱷᱮᱢᱤᱞᱤ, ᱡᱟᱦᱟᱸ ᱫᱚ ᱜᱤᱫᱽᱨᱟᱹ ᱯᱤᱫᱽᱨᱟᱹ ᱠᱟᱛᱮᱫ ᱦᱚᱸ ᱟᱹᱰᱤ ᱜᱟᱱ ᱜᱤᱫᱽᱨᱟᱹ ᱛᱟᱦᱮᱸ ᱛᱩᱞᱩᱡ ᱦᱚᱸᱠᱚ ᱠᱤᱥᱟᱹᱬ ᱜᱮᱭᱟ᱾ ᱠᱟᱨᱚᱱ ᱫᱚ ᱦᱩᱭᱩᱜ ᱠᱟᱱᱟ ᱩᱱᱠᱩ ᱫᱚ ᱥᱮᱫᱟᱭ ᱠᱷᱚᱡ, ᱥᱮᱫᱟᱭ ᱠᱷᱚᱡ ᱠᱤᱥᱟᱹᱬ᱾ ᱩᱱᱠᱩ ᱢᱟᱨᱣᱟᱲᱤ ᱵᱟᱵᱚᱱ ᱢᱮᱛᱟ ᱠᱚᱣᱟ, ᱫᱷᱚᱨᱟ ᱡᱳ ᱢᱤᱫᱴᱟᱝ ᱚᱠᱚᱭ ᱴᱷᱮᱡ ᱠᱳᱴᱤ ᱠᱳᱴᱤ ᱴᱟᱠᱟ, ᱫᱷᱚᱨᱟ ᱡᱳ ᱢᱤᱫᱴᱟᱝ ᱧᱩᱛᱩᱢᱟᱱ ᱦᱚᱲ ᱦᱩᱭᱩᱜ ᱠᱟᱱᱟ ᱩᱱᱤ ᱡᱳ ᱴᱟᱴᱟ ᱠᱳᱢᱯᱟᱱᱤ, ᱩᱱᱤ ᱦᱟᱸᱜ ᱜᱚᱡ ᱮᱱ ᱫᱚᱭ ᱨᱚᱛᱚᱱ ᱴᱟᱴᱟ, ᱫᱷᱚᱨᱟ ᱡᱳ ᱱᱩᱠᱩ ᱠᱚ ᱴᱟᱴᱟ ᱜᱨᱩᱯ ᱨᱮᱱ, ᱩᱱᱠᱩ ᱨᱮᱱ, ᱩᱱᱠᱩ ᱯᱷᱮᱢᱤᱞᱤ ᱨᱮᱱ ᱜᱤᱫᱽᱨᱟᱹ ᱡᱩᱫᱤ ᱦᱚᱸ 10-12ᱴᱤ ᱠᱚ ᱦᱩᱭ ᱠᱚᱜᱼᱟ, ᱮᱱᱛᱮ ᱨᱮᱦᱚᱸ ᱩᱱᱠᱩ ᱫᱚ ᱡᱚᱢ ᱡᱚᱢ ᱛᱮ ᱵᱟᱠᱚ ᱡᱚᱢ ᱪᱟᱵᱟ ᱫᱟᱲᱮ ᱠᱮᱭᱟ, ᱠᱤᱥᱟᱹᱬ ᱨᱮᱜᱮ ᱠᱚ ᱛᱟᱦᱮᱸ ᱠᱚᱜᱼᱟ᱾ ᱢᱮᱱᱠᱷᱟᱱ ᱩᱱᱤ ᱫᱚ ᱢᱤᱫᱴᱟᱝ ᱜᱟᱱ ᱜᱮ ᱜᱤᱫᱽᱨᱟᱹ ᱠᱟᱱᱟᱭ᱾ ᱩᱱᱠᱩ ᱫᱚᱠᱚ ᱪᱟᱞᱟᱠ ᱜᱮᱭᱟ ᱥᱮ᱾ ᱩᱱᱤ ᱦᱚᱸᱭ ᱵᱟᱰᱟᱭ ᱛᱟᱦᱮᱸᱜᱼᱟ, ᱡᱩᱫᱤ ᱡᱟᱹᱥᱛᱤᱧ ᱜᱤᱫᱽᱨᱟᱹᱭᱟ, ᱤᱧ ᱱᱚᱣᱟ ᱞᱮᱵᱩᱞ ᱵᱟᱹᱧ ᱥᱮᱴᱮᱨ ᱫᱟᱲᱮᱭᱟᱜᱼᱟ᱾ ᱦᱚᱲ ᱫᱚ ᱢᱤᱫᱴᱟᱝ ᱜᱟᱱ ᱜᱮ ᱜᱤᱫᱽᱨᱟᱹ᱾ ᱩᱱᱤ ᱚᱱᱟ ᱞᱮᱵᱩᱞ ᱵᱟᱭ ᱥᱮᱴᱮᱨ ᱫᱟᱲᱮᱭᱟᱜᱼᱟᱭ᱾ ᱢᱟᱱᱮ ᱟᱵᱚ ᱟᱢᱵᱟᱱᱤ ᱜᱨᱩᱯ ᱡᱟᱦᱟᱸᱭ ᱢᱮᱱᱟᱜ ᱠᱚᱣᱟ, ᱨᱤᱞᱟᱭᱮᱱᱥ ᱡᱤᱭᱳ ᱠᱚᱨᱮ, ᱢᱩᱠᱮᱥ ᱟᱢᱵᱟᱱᱤ, ᱚᱱᱤᱞ ᱟᱢᱵᱟᱱᱤ, ᱱᱩᱠᱩ ᱡᱮ ᱫᱷᱤᱨᱩ ᱵᱷᱟᱭ ᱟᱢᱵᱟᱱᱤ, ᱱᱩᱜᱼᱩ ᱱᱩᱠᱩ ᱠᱚ, ᱩᱱᱠᱩ ᱨᱮᱱ ᱦᱚᱸ ᱜᱤᱫᱽᱨᱟᱹ ᱞᱤᱢᱤᱴ ᱜᱮᱭᱟ ᱠᱚ᱾ ᱩᱱᱠᱩ ᱦᱚᱸ ᱡᱩᱫᱤ ᱟᱹᱰᱤ ᱰᱷᱮᱨ ᱠᱚ ᱜᱤᱫᱽᱨᱟᱹ ᱠᱮᱠᱚᱣᱟ, ᱦᱩᱭ ᱫᱟᱲᱮᱭᱟᱜᱼᱟ ᱚᱱᱟ ᱞᱮᱵᱩᱞ ᱵᱟᱝ ᱠᱚ ᱥᱮᱴᱮᱨ ᱠᱚᱜᱼᱟ᱾ ᱟᱨ ᱚᱱᱮ ᱚᱱᱠᱟᱱ ᱠᱚ ᱛᱤᱱᱟᱹᱜ ᱜᱟᱱ ᱛᱟᱨ ᱠᱷᱩᱵ ᱠᱚᱢ ᱢᱮᱱᱟᱜ ᱠᱚᱣᱟ, ᱩᱱᱠᱩ ᱫᱚ ᱡᱟᱹᱦᱩ ᱵᱟᱨᱭᱟ ᱯᱮᱭᱟ ᱯᱩᱱᱭᱟᱹ ᱫᱷᱟᱹᱵᱤᱡ ᱜᱤᱫᱽᱨᱟᱹ ᱠᱟᱛᱮᱫ ᱦᱚᱸ ᱩᱱᱠᱩᱣᱟᱜ ᱥᱴᱮᱱᱰᱟᱨᱰ ᱫᱚ ᱴᱷᱤᱠ ᱫᱷᱟᱨᱟ ᱜᱮ ᱛᱟᱦᱮᱱᱟ, ᱪᱮᱫᱟᱜ ᱥᱮ ᱩᱱᱠᱩ ᱫᱚ ᱚᱱᱠᱟ ᱜᱮ ᱯᱟᱹᱦᱤᱞ ᱠᱷᱚᱡ ᱠᱚ ᱠᱤᱥᱟᱹᱬ ᱦᱮᱡ ᱟᱠᱟᱱᱟ᱾ ᱦᱳᱭ, ᱦᱳᱭ᱾ ᱟᱨ ᱡᱚ ᱟᱵᱚ ᱢᱮᱠᱥᱤᱢᱟᱢ ᱦᱚᱲ ᱟᱹᱛᱩ ᱫᱤᱥᱚᱢ ᱨᱮᱫᱚ ᱚᱠᱟ ᱞᱮᱠᱟᱱ ᱠᱚ ᱢᱮᱱᱟᱜ ᱠᱚᱣᱟ? ᱨᱮᱸᱜᱮᱡ ᱱᱟᱪᱟᱨ ᱠᱚ᱾ ᱨᱮᱸᱜᱮᱡ ᱱᱟᱪᱟᱨ ᱦᱩᱭ ᱛᱩᱞᱩᱡ ᱱᱚᱰᱮ ᱡᱚᱢᱟᱜ ᱵᱟᱹᱱᱩᱜᱼᱟ, ᱩᱛᱩ ᱵᱩᱞᱩᱝ ᱵᱟᱹᱱᱩᱜᱼᱟ, ᱚᱲᱟᱜ ᱫᱩᱣᱟᱹᱨ ᱨᱮᱱᱟᱜ ᱴᱷᱤᱠᱟᱹᱱᱟ ᱵᱟᱹᱱᱩᱜᱼᱟ, ᱚᱸᱰᱮ ᱫᱚᱢ ᱜᱤᱫᱽᱨᱟᱹ ᱡᱚᱝᱟᱜ ᱠᱟᱱᱟ 8-10ᱴᱤ᱾ ᱛᱚᱵᱮ ᱫᱚ ᱵᱚᱭᱦᱟ, ᱟᱢ ᱫᱚᱢ ᱨᱮᱸᱜᱮᱡᱚᱜᱼᱟ ᱥᱮᱢ ᱠᱤᱥᱟᱹᱬᱚᱜᱼᱟ? ᱥᱟᱹᱨᱤ ᱥᱮ ᱵᱟᱝᱟ? ᱛᱟᱹᱦᱩᱢ ᱨᱮᱸᱜᱮᱡᱚᱜᱼᱟ᱾ ᱛᱟᱹᱦᱩᱢ ᱨᱮᱸᱜᱮᱡᱚᱜᱼᱟ᱾ ᱠᱟᱛᱷᱟ ᱫᱚ ᱦᱩᱭᱩᱜ ᱠᱟᱱᱟ ᱱᱚᱣᱟ᱾ ᱟᱫᱚ ᱡᱷᱚᱛᱚ ᱜᱤᱫᱽᱨᱟᱹ ᱴᱷᱮᱱ ᱜᱮᱢ ᱦᱟᱹᱴᱤᱧ ᱫᱚ ᱡᱤᱱᱤᱥ ᱢᱟ᱾ ᱡᱷᱚᱛᱚ ᱜᱤᱫᱽᱨᱟᱹ ᱴᱷᱮᱱᱮᱢ ᱦᱟᱹᱴᱤᱧᱟ᱾ ᱛᱮᱦᱮᱧ ᱡᱚ ᱢᱟᱨᱠᱮᱴ ᱮᱢ ᱪᱟᱞᱟᱜᱼᱟ ᱦᱟᱴ ᱛᱮ, ᱚᱸᱰᱮ ᱠᱷᱚᱡ ᱤᱧ ᱞᱟᱹᱰᱩᱧ ᱟᱹᱜᱩᱭᱟ 10 ᱴᱟᱠᱟ ᱨᱮᱱᱟᱜ, ᱟᱴᱴᱤ ᱜᱤᱫᱽᱨᱟᱹ ᱫᱚ 10 ᱴᱟᱠᱟ ᱛᱮᱫᱚ ᱠᱚ ᱠᱩᱲᱟᱹᱜᱼᱟ? ᱵᱟᱠᱚ ᱠᱩᱲᱟᱹᱜᱼᱟ᱾ ᱚᱸᱰᱮ 100 ᱴᱟᱠᱟ ᱠᱷᱚᱨᱪᱚᱜᱼᱟ᱾ ᱮᱸᱰᱮ ᱮᱱᱟ ᱠᱚ ᱠᱩᱲᱟᱹᱜᱼᱟ᱾ ᱟᱪᱪᱷᱟ, ᱢᱤᱫᱴᱮᱱ ᱥᱟᱠᱨᱟᱛ ᱞᱮᱠᱟᱱ ᱯᱟᱨᱟᱵᱽ, ᱢᱤᱫᱴᱮᱱ ᱫᱚᱛᱚ ᱜᱤᱫᱽᱨᱟᱹ ᱛᱚᱯᱟᱜ ᱟᱠᱟᱱᱟ, ᱫᱷᱚᱨᱚ ᱡᱮ ᱪᱤᱨᱟᱹ ᱟᱠᱟᱱᱟ, ᱢᱤᱫᱴᱮᱱ ᱜᱤᱫᱽᱨᱟᱹ ᱚᱲᱮᱡ ᱟᱠᱟᱱᱟ, ᱛᱚ ᱩᱱᱤ ᱵᱟᱠᱷᱨᱟ ᱢᱤᱫᱴᱮᱱ ᱫᱚᱛᱚᱧ ᱟᱹᱜᱩᱭᱟ, ᱟᱨ ᱥᱟᱛᱴᱤ ᱠᱚ ᱠᱚᱭᱚᱜ ᱠᱟᱜᱼᱟ? ᱵᱟᱝ᱾ ᱡᱚᱛᱚ ᱦᱚᱲ ᱵᱟᱠᱷᱨᱟ ᱟᱹᱜᱩ ᱦᱩᱭᱟᱹᱧᱟ᱾ ᱡᱚᱛᱚ ᱦᱚᱲ᱾ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ᱾ ᱟᱫᱚ ᱢᱟᱱᱮ ᱠᱤᱥᱟᱹᱬᱮᱢ ᱛᱟᱦᱮᱸ ᱠᱚᱜ ᱠᱷᱟᱱ ᱢᱟ ᱡᱚᱛᱚ ᱦᱚᱲᱮᱢ ᱠᱤᱥᱟᱹᱬ, ᱥᱟᱴᱟᱣ ᱠᱚᱣᱟ᱾ ᱦᱳᱭ, ᱠᱤᱥᱟᱹᱬᱮᱢ ᱛᱟᱦᱮᱱ ᱠᱷᱟᱱ᱾ ᱨᱮᱸᱜᱮᱡ ᱮᱢ ᱛᱟᱦᱮᱸ ᱠᱟᱱ ᱠᱷᱟᱱ ᱢᱟ ᱵᱟᱢ ᱥᱟᱴᱟᱣ ᱫᱟᱲᱮᱭᱟᱠᱚᱣᱟ᱾ ᱠᱤᱥᱟᱹᱬᱮᱢ ᱛᱟᱦᱮᱱ ᱠᱷᱟᱱ ᱫᱚᱢ ᱥᱟᱴᱟᱣ ᱠᱚ ᱜᱮᱭᱟ᱾ ᱨᱮᱸᱜᱮᱡ ᱵᱟᱞᱟ ᱫᱚ ᱵᱷᱟᱹᱭ ᱯᱩᱭᱥᱟᱹ ᱚᱸᱰᱮ ᱜᱮ ᱪᱟᱞᱟᱣ ᱪᱟᱵᱟᱜᱼᱟ᱾ ᱛᱚᱵᱮ ᱚᱞ ᱯᱟᱲᱦᱟᱣ ᱛᱮ ᱪᱤᱠᱟᱹᱛᱮ ᱩᱱᱤᱢ ᱥᱤᱠᱷᱱᱟᱹᱛᱮᱢ ᱵᱮᱱᱟᱣᱮ ᱛᱮ ᱴᱟᱠᱟ ᱯᱩᱭᱥᱟᱹ ᱨᱳᱡᱽᱜᱟᱨ ᱵᱟᱠᱷᱨᱟ ᱦᱚᱨ ᱰᱟᱦᱟᱨᱮᱢ ᱩᱫᱩᱜ ᱟᱭᱟ? ᱩᱱᱠᱩ ᱡᱷᱚᱛᱚ ᱜᱤᱫᱽᱨᱟᱹ ᱫᱚ ᱟᱢ ᱵᱟᱢ ᱥᱤᱠᱷᱱᱟᱹᱛ ᱫᱟᱲᱮᱭᱟᱜᱼᱟ᱾ ᱟᱨ ᱡᱩᱫᱤ ᱵᱟᱭ ᱥᱤᱠᱷᱱᱟᱹᱛ ᱞᱮᱱᱟᱭ ᱚᱞ ᱯᱟᱲᱦᱟᱣ ᱛᱮ, ᱛᱚᱵᱮ ᱫᱚ ᱟᱢᱟᱜ ᱯᱷᱮᱢᱤᱞᱤ ᱫᱚ ᱤᱱᱠᱟᱹ ᱜᱮ ᱛᱟᱦᱮᱱᱟ, ᱟᱜᱟᱢᱤ ᱯᱤᱲᱦᱤ ᱦᱚᱸ, ᱚᱱᱟ ᱯᱚᱨᱮ ᱯᱤᱲᱦᱤ ᱦᱚᱸ, ᱤᱱᱟᱹ ᱯᱚᱨᱮ ᱡᱩᱜᱮ ᱡᱩᱜᱮ ᱯᱤᱲᱦᱤ ᱤᱱᱠᱟᱹ ᱜᱮ ᱛᱟᱦᱮᱱᱟ᱾ ᱢᱤᱫᱴᱟᱝ ᱜᱤᱫᱽᱨᱟᱹ ᱫᱚ ᱩᱱᱠᱩ ᱨᱮᱸᱜᱮᱡ ᱚᱲᱟᱜ ᱠᱚᱨᱮᱱ ᱫᱚ ᱤᱥᱠᱩᱞ ᱠᱚᱨᱮ ᱡᱟᱦᱟᱸ ᱫᱚᱛᱚ ᱠᱚᱠᱚ ᱧᱟᱢᱟ ᱥᱮ, ᱤᱱᱟᱹ ᱠᱚᱛᱮ ᱜᱮ, ᱚᱱᱟ ᱤᱥᱠᱩᱞ ᱫᱚᱛᱚ ᱛᱮᱜᱮ ᱫᱤᱱ ᱥᱟᱨᱟ ᱚᱲᱟᱜ ᱠᱚᱨᱮ ᱟᱹᱪᱩᱨ ᱵᱟᱲᱟᱜᱼᱟᱭ᱾ ᱟᱨᱦᱚᱸ ᱜᱟᱯᱟ ᱥᱮᱛᱟᱜᱚᱜᱼᱟ, ᱟᱨᱦᱚᱸ ᱚᱱᱟ ᱫᱚᱛᱚ ᱜᱮ ᱦᱚᱨᱚᱜ ᱛᱮ ᱟᱨᱦᱚᱸ ᱚᱱᱟ ᱫᱚᱛᱚ᱾ ᱪᱟᱞᱟᱜᱼᱟ, ᱦᱮᱸ᱾ ᱟᱫᱚ ᱪᱮᱫ ᱮᱢ ᱪᱤᱠᱟᱹᱭᱟ? ᱫᱚᱛᱚ ᱯᱮᱱᱴ ᱵᱟᱹᱱᱩᱜ ᱠᱟᱜᱼᱟ, ᱫᱟᱭᱟ ᱜᱮᱢ ᱧᱮᱞ ᱠᱚᱣᱟ᱾ ᱛᱚ ᱚᱱᱟ ᱦᱩᱭᱩᱜ ᱠᱟᱱᱟ ᱠᱟᱛᱷᱟ, ᱟᱵᱚ ᱨᱮᱸᱜᱮᱡ ᱨᱮᱱᱟᱜ ᱱᱚᱜᱼᱚᱭ ᱱᱚᱣᱟ ᱦᱚᱸ ᱟᱹᱰᱤ ᱢᱟᱨᱟᱝ ᱠᱟᱨᱚᱱ ᱠᱟᱱᱟ, ᱟᱵᱚ ᱥᱩᱢᱩᱝ ᱫᱚ ᱵᱟᱝᱟ᱾ ᱱᱚᱣᱟ ᱯᱨᱚᱵᱞᱮᱢ ᱫᱚ ᱦᱩᱭᱩᱜ ᱠᱟᱱᱟ ᱯᱩᱨᱟᱹ ᱤᱱᱰᱤᱭᱟ ᱡᱟᱠ ᱨᱮᱱᱟᱜ, ᱣᱟᱨᱞᱰ ᱡᱟᱠ ᱨᱮᱱᱟᱜ, ᱯᱩᱨᱟᱹ ᱵᱤᱥᱥᱚ ᱨᱮᱱᱟᱜ ᱱᱚᱣᱟ ᱯᱨᱚᱵᱞᱮᱢ ᱠᱟᱱᱟ᱾ ᱯᱚᱯᱩᱞᱮᱥᱚᱱ ᱚᱠᱟ ᱵᱚᱱ ᱞᱟᱹᱭᱮᱜᱼᱟ, ᱯᱚᱯᱩᱞᱮᱥᱚᱱ, ᱱᱩᱠᱩ ᱡᱮ ᱜᱤᱫᱽᱨᱟᱹ ᱯᱤᱫᱽᱨᱟᱹ ᱵᱚᱱ ᱡᱟᱱᱟᱢᱮᱫ ᱠᱚᱣᱟ ᱠᱷᱩᱵ ᱰᱷᱮᱨ, ᱱᱚᱣᱟ ᱦᱚᱸ ᱢᱤᱫᱴᱟᱝ ᱨᱮᱸᱜᱮᱡ ᱨᱮᱱᱟᱜ ᱢᱤᱫᱴᱟᱝ ᱟᱹᱰᱤ ᱢᱟᱨᱟᱝ, ᱢᱟᱱᱮ, ᱱᱚᱣᱟ ᱢᱤᱫᱴᱟᱝ ᱡᱤᱱᱤᱥ ᱠᱟᱱᱟ᱾ ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱧᱮᱞ ᱛᱟᱵᱚᱱ ᱯᱮ, ᱢᱤᱫᱴᱟᱝ ᱡᱩᱫᱤ ᱡᱟᱦᱟᱸᱭ ᱚᱲᱟᱜ ᱨᱮ ᱜᱤᱫᱽᱨᱟᱹ ᱢᱮᱱᱟᱭᱟ, ᱛᱚᱵᱮ ᱫᱚ ᱩᱱᱠᱩ ᱫᱚ ᱡᱟᱦᱟᱱᱟᱜ ᱜᱮ ᱟᱹᱜᱩ ᱠᱮᱜᱼᱟᱭ, ᱠᱚᱢ ᱯᱩᱭᱥᱟᱹ ᱛᱮᱜᱮ ᱦᱩᱭᱮᱱ ᱛᱟᱭᱟ᱾ ᱫᱚᱛᱚ ᱯᱮᱱᱴ 100 ᱴᱟᱠᱟ ᱛᱮ ᱦᱩᱭᱱᱟ, ᱡᱚᱢᱟᱜ ᱦᱚᱸ ᱡᱟᱦᱟᱱᱟᱜ ᱮ ᱟᱹᱜᱩ ᱠᱮᱜᱼᱟ, 10 ᱴᱟᱠᱟ ᱛᱮ ᱦᱩᱭᱱᱟ, ᱟᱨ ᱵᱟᱫ ᱵᱟᱹᱠᱤ ᱯᱩᱭᱥᱟᱹ ᱡᱟᱦᱟᱸ ᱜᱮ ᱠᱟᱹᱢᱤ ᱠᱟᱜᱼᱟᱭ, ᱱᱟᱞᱦᱟ ᱠᱟᱜᱼᱟᱭ, ᱚᱱᱟᱭ ᱥᱮᱵᱷᱤᱝ ᱠᱮᱜᱼᱟ᱾ ᱠᱤᱱᱛᱩ ᱡᱩᱫᱤ ᱚᱸᱰᱮ ᱯᱮᱭᱟ ᱯᱩᱱᱭᱟ ᱢᱚᱬᱮ ᱛᱩᱨᱩᱭ ᱜᱚᱴᱟᱝ ᱟᱴᱴᱤ 10ᱴᱤ ᱜᱤᱫᱽᱨᱟᱹ ᱠᱚ ᱛᱟᱦᱮᱱᱟ, ᱚᱸᱰᱮ ᱥᱮᱵᱷᱤᱝ ᱵᱟᱠᱷᱨᱟ ᱟᱫᱚ ᱯᱩᱭᱥᱟᱹ ᱵᱟᱝ ᱛᱟᱦᱮᱱᱟ, ᱟᱫᱚ ᱡᱷᱚᱛᱚ ᱤᱱᱟᱹ ᱡᱚᱢ ᱧᱩ ᱛᱮᱜᱮ ᱪᱟᱵᱟᱜᱼᱟ᱾ ᱛᱚ ᱚᱱᱟ ᱠᱷᱟᱹᱛᱤᱨ ᱟᱹᱞᱤᱧᱟᱜ ᱩᱭᱦᱟᱹᱨ ᱫᱚ ᱱᱚᱣᱟ ᱠᱟᱱᱟ, ᱟᱹᱞᱤᱧ ᱦᱟᱸᱜ ᱞᱤᱧ ᱩᱭᱦᱟᱹᱨ ᱟᱹᱪᱩᱨ ᱠᱮᱫ ᱛᱮ ᱱᱚᱣᱟ ᱵᱷᱤᱰᱤᱭᱳ ᱞᱤᱧ ᱵᱮᱱᱟᱣᱮᱫᱼᱟ᱾ ᱮᱠᱪᱩᱭᱮᱞᱤ ᱯᱷᱮᱢᱤᱞᱤ ᱨᱮᱫᱚ ᱵᱟᱨᱭᱟ ᱜᱤᱫᱽᱨᱟᱹ ᱜᱮ ᱫᱚᱨᱠᱟᱨ᱾ ᱦᱮᱸ᱾ ᱵᱟᱨᱭᱟ ᱜᱮ᱾ ᱥᱚᱨᱠᱟᱨ ᱦᱚᱸ ᱚᱱᱟ ᱠᱷᱟᱹᱛᱤᱨ ᱮ ᱱᱤᱭᱚᱢ ᱟᱠᱟᱫ ᱱᱤᱭᱚᱢ ᱠᱟᱜᱼᱟᱭ᱾ ᱵᱟᱨᱭᱟ ᱫᱚ ᱦᱩᱭᱩᱜᱼᱟ, ᱵᱟᱱᱟᱨ ᱠᱚᱲᱟ ᱜᱤᱫᱽᱨᱟᱹ ᱦᱩᱭᱩᱜᱼᱟ, ᱵᱟᱱᱟᱨ ᱠᱩᱲᱤ ᱜᱤᱫᱽᱨᱟᱹ ᱦᱩᱭ ᱫᱟᱲᱮᱭᱟᱜᱼᱟ, ᱠᱚᱲᱟ ᱠᱩᱲᱤ ᱦᱩᱭ ᱫᱟᱲᱮᱭᱟᱜᱼᱟ, ᱠᱩᱲᱤ ᱠᱚᱲᱟ, ᱡᱟᱦᱟᱸ ᱞᱮᱠᱟᱱ ᱠᱚ ᱜᱮ᱾ ᱡᱟᱦᱟᱸ ᱜᱮ ᱪᱟᱸᱫᱚ ᱵᱚᱸᱜᱟ ᱮᱢ ᱠᱟᱜ ᱢᱟ᱾ ᱧᱮᱞ ᱛᱟᱵᱚᱱ ᱯᱮ, ᱡᱩᱫᱤ ᱵᱟᱨᱭᱟ ᱠᱩᱲᱤ ᱜᱤᱫᱽᱨᱟᱹ ᱢᱤᱫ ᱦᱚᱲ ᱨᱮᱱ ᱢᱮᱱᱟᱜ ᱠᱚᱣᱟ, ᱟᱪᱪᱷᱟ, ᱩᱱᱤ ᱵᱷᱟᱹᱵᱤᱭᱟ ᱤᱧ ᱫᱚ ᱠᱚᱲᱟ ᱜᱤᱫᱽᱨᱟᱹ ᱛᱤᱧ ᱫᱚᱨᱠᱟᱨ, ᱡᱩᱫᱤ 3 ᱱᱚᱢᱵᱚᱨᱤᱡ ᱦᱚᱸ ᱠᱩᱲᱤ ᱜᱤᱫᱽᱨᱟᱹ ᱦᱩᱭᱱᱟ, ᱡᱩᱫᱤ 4 ᱱᱚᱢᱵᱚᱨᱤᱡ ᱦᱚᱸ ᱠᱩᱲᱤ ᱜᱤᱫᱽᱨᱟᱹ ᱦᱩᱭᱱᱟ, ᱚᱱᱠᱟ ᱦᱩᱭ ᱟᱠᱟᱱᱟ᱾ ᱟᱞᱮ ᱠᱷᱩᱫ ᱟᱞᱮ ᱚᱲᱟᱜ ᱨᱮ ᱤᱧ ᱢᱟᱨᱟᱝ ᱵᱟ ᱨᱮᱱ ᱱᱮ ᱰᱷᱮᱨ ᱠᱩᱲᱤ ᱜᱤᱫᱽᱨᱟᱹ, ᱢᱮᱱᱫᱚ ᱛᱤᱱᱟᱹᱜ ᱟᱠᱚ? 6-7 ᱞᱳᱠ ᱟᱹᱰᱤ ᱰᱷᱮᱨ ᱟᱠᱚ ᱠᱩᱲᱤ ᱜᱤᱫᱽᱨᱟᱹ, ᱢᱩᱪᱟᱹᱫ ᱨᱮ 8 ᱱᱚᱢᱵᱚᱨ ᱥᱮ 9 ᱱᱚᱢᱵᱚᱨ ᱨᱮ ᱠᱚᱲᱟ ᱜᱤᱫᱽᱨᱟᱹ ᱢᱤᱫᱴᱟᱝ᱾ ᱟᱫᱚ ᱯᱷᱮᱢᱤᱞᱤ ᱤᱱᱠᱟᱹ ᱜᱮᱢ ᱛᱟᱦᱮᱱᱟ᱾ ᱟᱫᱚ ᱡᱟᱹᱥᱛᱤ ᱵᱟᱢ ᱰᱮᱵᱷᱞᱚᱯᱟ, ᱢᱟᱱᱮ ᱦᱟᱸᱜ ᱟᱢᱟᱜ ᱯᱷᱮᱢᱤᱞᱤ᱾ ᱛᱚ ᱠᱟᱛᱷᱟ ᱫᱚ ᱦᱩᱭᱩᱜ ᱠᱟᱱᱟ, ᱠᱩᱲᱤ ᱜᱤᱫᱽᱨᱟᱹ ᱴᱷᱮᱱ ᱱᱚᱜᱼᱚᱭ ᱢᱟ ᱱᱚᱣᱟ᱾ ᱯᱩᱭᱥᱟᱹ ᱢᱟᱢ ᱠᱷᱚᱨᱪᱟ ᱠᱟᱜ ᱜᱮ, ᱱᱤᱦᱟᱹᱛᱤ ᱜᱚᱴᱟ ᱜᱮ᱾ ᱛᱚ ᱚᱱᱟ ᱠᱷᱟᱹᱛᱤᱨ ᱟᱫᱚ ᱡᱩᱫᱤ ᱵᱟᱨᱭᱟ ᱨᱮᱵᱚᱱ ᱟᱠᱚᱴᱚᱜ ᱠᱟᱱᱟ, ᱛᱚᱵᱮ ᱫᱚ ᱩᱱᱠᱤᱱ ᱜᱮ ᱡᱩᱫᱤ ᱚᱞ ᱯᱟᱲᱦᱟᱣ ᱠᱤᱱᱟ ᱵᱚᱱ, ᱛᱚᱵᱮ ᱧᱩᱛᱩᱢ ᱫᱚᱠᱤᱱ ᱫᱚᱦᱚᱭ ᱜᱮᱭᱟ᱾ ᱫᱚᱦᱚᱭᱟᱠᱤᱱ᱾ ᱟᱵᱚ ᱵᱷᱟᱨᱚᱛ ᱨᱤᱱᱤᱡ ᱢᱚᱦᱟᱢᱩᱦᱤᱢ ᱨᱟᱥᱴᱨᱚᱯᱚᱛᱤ ᱫᱨᱚᱯᱚᱫᱤ ᱢᱩᱨᱢᱩ, ᱱᱤᱛᱚᱜ ᱩᱱᱠᱤᱱ ᱠᱤᱱ ᱨᱟᱥᱴᱨᱚᱯᱚᱛᱤᱭᱮᱱᱟ, ᱪᱮᱫ ᱩᱱᱠᱤᱱ ᱨᱮᱱ ᱟᱭᱳ ᱵᱟᱵᱟ ᱪᱮᱫ ᱜᱚᱨᱚᱵᱽ ᱵᱟᱹᱠᱤᱱ ᱵᱩᱡᱷᱟᱹᱣᱮᱫᱼᱟ? ᱟᱫᱚ ᱟᱭᱳ ᱵᱟᱵᱟ ᱨᱮᱱ ᱯᱷᱮᱢᱤᱞᱤ, ᱦᱳᱭ, ᱠᱩᱲᱤ ᱜᱤᱫᱽᱨᱟᱹ ᱠᱟᱱᱟ, ᱢᱟᱱᱮ ᱟᱠᱚ ᱠᱩᱲᱤ ᱛᱚᱨᱚᱯ ᱠᱷᱚᱡ᱾ ᱟᱠᱚ ᱟᱭᱳ ᱵᱟᱵᱟ ᱚᱲᱟᱜ ᱨᱮᱱ ᱦᱚᱲ, ᱩᱱᱠᱩ ᱵᱚᱝᱥᱚ ᱨᱮᱱ ᱦᱚᱲ ᱜᱚᱨᱚᱵᱽ ᱵᱟᱠᱚ ᱵᱩᱡᱷᱟᱹᱣᱮᱫᱼᱟ? ᱥᱮ ᱩᱱᱠᱤᱱ ᱡᱟᱦᱟᱸ ᱨᱮᱠᱤᱱ ᱡᱟᱢᱟᱭ ᱞᱮᱱᱟ, ᱡᱟᱢᱟᱭ ᱚᱲᱟᱜ ᱨᱮᱱ ᱦᱚᱲ ᱜᱮ ᱜᱚᱨᱚᱵᱽ ᱠᱚ ᱵᱩᱡᱷᱟᱹᱣᱮᱫᱼᱟ? ᱚᱱᱠᱟ ᱫᱚ ᱵᱟᱝᱟ᱾ ᱟᱭᱳ ᱵᱟᱵᱟ ᱚᱲᱟᱜ ᱨᱮᱱ ᱦᱚᱲ ᱦᱚᱸ ᱜᱚᱨᱚᱵᱽ ᱠᱚ ᱵᱩᱡᱷᱟᱹᱣᱮᱫᱼᱟ᱾ ᱟᱹᱛᱩ ᱨᱮᱱ ᱦᱚᱲ ᱦᱚᱸ ᱜᱚᱨᱚᱵᱽ ᱠᱚ ᱵᱩᱡᱷᱟᱹᱣᱟ᱾ ᱟᱹᱛᱩ ᱨᱮᱱ ᱦᱚᱲ, ᱢᱟᱱᱮ ᱦᱟᱱᱟ ᱟᱹᱛᱩ ᱨᱮᱱ ᱦᱚᱸ, ᱱᱚᱣᱟ ᱟᱹᱛᱩ ᱨᱮᱱ ᱦᱚᱸ᱾ ᱱᱤᱦᱟᱹᱛᱤ ᱩᱱᱠᱤᱱ ᱨᱮᱱ ᱟᱭᱳ, ᱡᱟᱦᱟᱱᱟᱜ ᱠᱟᱛᱷᱟ ᱨᱮᱜᱮ ᱩᱱᱠᱤᱱ ᱨᱮᱱ ᱟᱭᱳ ᱵᱟᱵᱟ ᱠᱟᱛᱷᱟ ᱨᱟᱠᱟᱵ ᱜᱮᱭᱟ᱾ ᱡᱟᱶᱟᱭᱚᱜ ᱠᱟᱛᱷᱟ ᱫᱚ ᱟᱨᱦᱚᱸ ᱛᱟᱭᱚᱢ ᱛᱮ ᱵᱚᱨᱚᱢ ᱨᱟᱠᱟᱵᱼᱟ, ᱩᱱᱠᱤᱱ ᱨᱮᱱ ᱟᱭᱳ ᱵᱟᱵᱟ, ᱩᱱᱤ ᱫᱚ ᱚᱠᱚᱭᱤᱡ ᱦᱚᱯᱚᱱ ᱮᱨᱟ ᱠᱟᱱᱟᱭ᱾ ᱛᱚ ᱠᱩᱲᱤ ᱜᱤᱫᱽᱨᱟᱹ ᱦᱚᱸ ᱡᱩᱫᱤ ᱥᱚᱢᱟᱱ ᱜᱮᱵᱚᱱ ᱧᱮᱞ ᱠᱚᱣᱟ, ᱛᱚᱵᱮ ᱫᱚ ᱩᱱᱠᱩ ᱛᱮᱦᱚᱸ ᱢᱟᱱᱮ ᱡᱟᱦᱟᱸ ᱛᱤᱱᱟᱹᱜ ᱧᱩᱛᱩᱢ ᱟᱨᱡᱟᱣ ᱠᱟᱛᱷᱟ, ᱩᱱᱠᱩ ᱦᱚᱸᱠᱚ ᱟᱨᱡᱟᱣ ᱫᱟᱲᱮᱭᱟᱜᱼᱟ᱾ ᱱᱮᱛᱟᱨᱟᱜ ᱡᱩᱜᱽ ᱨᱮᱫᱚ ᱡᱷᱚᱛᱚ ᱯᱷᱤᱞᱰ ᱨᱮᱜᱮ, ᱡᱮ ᱠᱚᱲᱟ ᱜᱤᱫᱽᱨᱟᱹ ᱜᱮ ᱟᱨᱡᱟᱣ, ᱚᱱᱟ ᱠᱟᱛᱷᱟ ᱫᱚ ᱵᱟᱝᱟ, ᱠᱩᱲᱤ ᱜᱤᱫᱽᱨᱟᱹ ᱦᱚᱸ ᱧᱩᱛᱩᱢᱮ ᱟᱨᱡᱟᱣ ᱫᱟᱲᱮᱭᱟᱜᱼᱟ᱾ ᱢᱮᱱᱠᱷᱟᱱ ᱠᱩᱲᱤ ᱜᱤᱫᱽᱨᱟᱹ ᱟᱞᱚᱢ ᱵᱷᱟᱹᱵᱤᱭᱮᱭᱟ ᱱᱩᱭ ᱫᱚ ᱠᱩᱲᱤ ᱜᱤᱫᱽᱨᱟᱹ ᱠᱟᱱᱟᱭ, ᱚᱱᱮ ᱡᱮ ᱵᱷᱟᱹᱵᱤ, ᱚᱦᱚ ᱱᱩᱭ ᱫᱚ ᱠᱩᱲᱤ ᱜᱤᱫᱽᱨᱟᱹ ᱠᱟᱱᱟᱭ, ᱚᱱᱟ ᱟᱞᱚᱢ ᱵᱷᱟᱹᱵᱤᱭᱟ, ᱡᱟᱶᱟᱭ ᱜᱤᱰᱤᱭᱮᱭᱟᱹᱧ᱾ ᱟᱹᱰᱤ ᱜᱟᱱ, ᱟᱹᱰᱤ ᱜᱟᱱ᱾ ᱦᱚᱞᱟ ᱜᱮ ᱢᱤᱫᱴᱟᱝ ᱦᱚᱲᱮ ᱟᱞᱮ ᱥᱟᱞᱟᱜ ᱮ ᱠᱟᱛᱷᱟᱜ ᱠᱟᱱ ᱛᱟᱦᱮᱸᱫ᱾ ᱞᱟᱹᱭᱮᱫᱼᱟᱭ, ᱦᱚᱸ, ᱤᱧᱤᱡ ᱠᱩᱲᱤ ᱜᱤᱫᱽᱨᱟᱹ ᱢᱮᱱᱟᱭᱟ, ᱤᱱᱟᱹ 10 ᱠᱞᱟᱥ ᱫᱷᱟᱹᱵᱤᱡ ᱤᱧ ᱚᱞ ᱯᱟᱲᱦᱟᱣ ᱦᱚᱪᱚᱭ ᱛᱤᱧ ᱡᱟᱶᱟᱭ ᱜᱤᱰᱤᱭᱮᱭᱟ, 10 ᱠᱞᱟᱥ ᱫᱷᱟᱹᱵᱤᱡ᱾ 10 ᱠᱞᱟᱥ ᱫᱷᱟᱹᱵᱤᱡ ᱚᱞ ᱯᱟᱲᱦᱟᱣ ᱛᱮ ᱡᱟᱶᱟᱭ ᱜᱤᱰᱤᱭᱮᱭᱟ, ᱢᱟᱱᱮ ᱩᱱᱤᱭᱟᱜ ᱩᱭᱦᱟᱹᱨ ᱵᱷᱟᱵᱽᱱᱟ ᱪᱮᱫ, ᱚᱠᱟ ᱞᱮᱠᱟ? ᱩᱱᱤ ᱵᱟᱭ ᱵᱷᱟᱹᱵᱤ ᱠᱟᱜᱼᱟᱭ ᱠᱩᱲᱤ ᱜᱤᱫᱽᱨᱟᱹ ᱤᱫᱤ ᱠᱟᱛᱮᱫ ᱠᱩᱠᱢᱩ᱾ ᱟᱹᱞᱤᱧ ᱢᱟ ᱠᱩᱲᱤ ᱜᱤᱫᱽᱨᱟᱹ ᱵᱤᱴᱤ ᱤᱫᱤ ᱠᱟᱛᱮᱫ ᱞᱤᱧ ᱠᱩᱠᱢᱩ ᱠᱟᱜᱼᱟ, ᱱᱩᱭ ᱱᱚᱣᱟ ᱚᱯᱷᱤᱥᱚᱨ ᱥᱮ ᱦᱟᱱᱟ ᱚᱯᱷᱤᱥᱚᱨ ᱥᱮ ᱱᱩᱱ ᱢᱟᱨᱟᱝ ᱦᱚᱲ ᱞᱤᱧ ᱵᱮᱱᱟᱣᱮᱭᱟ, ᱴᱟᱠᱟ ᱯᱩᱭᱥᱟᱹ ᱱᱩᱭ ᱵᱟᱠᱷᱨᱟ ᱱᱩᱱᱟᱹᱜ ᱫᱚᱦᱚ ᱦᱩᱭᱩᱜᱼᱟ, ᱱᱚᱣᱟ ᱞᱟᱭᱤᱱ ᱛᱮ ᱵᱷᱮᱡᱟ ᱦᱩᱭᱩᱜᱼᱟ, ᱢᱟᱨᱟᱝ ᱧᱚᱜ ᱯᱳᱥᱴ ᱨᱮ ᱫᱚᱦᱚ ᱦᱩᱭᱩᱜᱼᱟ, ᱢᱟᱱᱮ ᱢᱤᱫᱴᱟᱝ ᱠᱩᱠᱢᱩ ᱢᱮᱱᱟᱜ ᱠᱟᱜᱼᱟ᱾ ᱟᱡ ᱪᱮᱫ ᱮ ᱪᱤᱠᱟᱹᱭᱟ ᱚᱱᱟ ᱫᱚ ᱵᱟᱵᱚᱱ ᱵᱟᱲᱟᱭᱟ᱾ ᱢᱮᱱᱠᱷᱟᱱ ᱱᱚᱜᱼᱚᱭ ᱱᱚᱝᱠᱟ ᱜᱟᱨᱰᱤᱭᱟᱱ ᱠᱚᱣᱟᱜ ᱩᱭᱦᱟᱹᱨ ᱵᱷᱟᱵᱽᱱᱟ ᱦᱮᱱᱟᱜᱼᱟ, ᱚᱦᱚ, ᱠᱩᱲᱤ ᱜᱤᱫᱽᱨᱟᱹ ᱫᱚ 10 ᱠᱞᱟᱥ ᱫᱷᱟᱹᱵᱤᱡ ᱵᱚᱱ ᱯᱟᱲᱦᱟᱣᱮᱭᱟ, ᱤᱱᱟᱹ ᱯᱚᱨᱮ ᱵᱚᱱ ᱡᱟᱶᱟᱭ ᱜᱤᱰᱤᱭᱟ᱾ ᱱᱚᱜᱼᱚᱭ ᱱᱚᱣᱟ ᱠᱚᱫᱚ ᱟᱹᱰᱤ ᱵᱷᱩᱞ ᱪᱤᱱᱛᱟᱹ ᱫᱷᱟᱨᱟ ᱠᱟᱱᱟ᱾ ᱱᱚᱣᱟ ᱫᱚ ᱱᱚᱝᱠᱟ ᱫᱚ ᱵᱟᱭ ᱴᱷᱤᱠ ᱠᱟᱱᱟ᱾ ᱟᱞᱚᱵᱚᱱ ᱵᱷᱟᱜᱽ ᱠᱚᱢᱟ ᱠᱚᱲᱟ ᱜᱤᱫᱽᱨᱟᱹ ᱠᱩᱲᱤ ᱜᱤᱫᱽᱨᱟᱹ, ᱥᱚᱢᱟᱱ ᱫᱷᱟᱨᱟ ᱵᱚᱱ ᱧᱮᱞ ᱠᱚᱢᱟ᱾ ᱚᱲᱟᱜ ᱠᱚᱨᱮ ᱦᱚᱸ ᱡᱩᱫᱤ ᱵᱟᱨᱭᱟ ᱜᱤᱫᱽᱨᱟᱹ ᱦᱮᱱᱟᱜ ᱠᱤᱱᱟ ᱥᱚᱢᱟᱱ ᱜᱮ, ᱵᱟᱱᱟᱨ ᱠᱩᱲᱤ ᱜᱤᱫᱽᱨᱟᱹ ᱨᱮᱦᱚᱸ ᱛᱚᱵᱮ ᱦᱚᱸ ᱥᱚᱢᱟᱱ ᱜᱮ, ᱵᱟᱱᱟᱨ ᱠᱚᱲᱟ ᱜᱤᱫᱽᱨᱟᱹ ᱦᱚᱸ ᱥᱚᱢᱟᱱ ᱜᱮ᱾ ᱚᱱᱟ ᱠᱷᱚᱡ ᱵᱟᱹᱲᱛᱤᱜ ᱠᱷᱟᱱ ᱚᱱᱟ ᱫᱚ ᱟᱹᱰᱤ ᱮᱴᱠᱮᱴᱚᱬᱮᱜ ᱠᱟᱱᱟ᱾ ᱟᱨ ᱢᱤᱫᱴᱟᱝᱚᱜ ᱠᱷᱟᱱ ᱚᱱᱟ ᱦᱚᱸ ᱠᱟᱹᱴᱤᱡ ᱛᱟᱞᱟᱝ ᱟᱫᱚ ᱤᱭᱟᱹ ᱫᱷᱟᱨᱟ ᱵᱩᱡᱷᱟᱹᱜᱼᱟ᱾ ᱴᱷᱤᱠ ᱫᱚ ᱴᱷᱤᱠ ᱜᱮᱭᱟ ᱢᱤᱫᱴᱟᱝ ᱫᱚ, ᱟᱫᱚ ᱚᱱᱮ ᱠᱟᱹᱴᱤᱡ ᱮᱠᱞᱟ ᱟᱭ, ᱟᱜᱟᱢ ᱫᱤᱱ ᱨᱮ ᱮᱠᱞᱟ ᱫᱷᱟᱨᱟ ᱵᱩᱡᱷᱟᱹᱜᱼᱟ᱾ ᱟᱹᱞᱤᱧ ᱫᱚ ᱵᱷᱟᱹᱵᱤ ᱦᱩᱭ ᱞᱮᱫ ᱜᱮᱭᱟᱞᱤᱧ, ᱠᱩᱲᱤ ᱜᱤᱫᱽᱨᱟᱹ ᱦᱩᱭ ᱠᱚᱜ ᱨᱮᱦᱚᱸ ᱟᱹᱞᱤᱧ ᱡᱟᱦᱟᱸ ᱛᱤᱱᱟᱹᱜ ᱞᱤᱧ ᱵᱟᱥ, ᱩᱭᱦᱟᱹᱨ ᱵᱟᱥ, ᱞᱮᱫ ᱛᱟᱦᱮᱸᱫ, ᱵᱟᱨᱭᱟ᱾ ᱚᱱᱠᱟ ᱜᱮᱞᱤᱧ ᱠᱟᱹᱢᱤᱭᱟ᱾ ᱵᱟᱨᱭᱟ ᱫᱷᱟᱹᱵᱤᱡ ᱜᱮ ᱟᱹᱞᱤᱧ ᱫᱚ ᱦᱟᱸᱜ ᱯᱞᱟᱱ ᱞᱮᱫᱼᱟ ᱞᱤᱧ, ᱵᱟᱨᱭᱟ ᱜᱤᱫᱽᱨᱟᱹ, ᱟᱨ ᱩᱱᱠᱤᱱ ᱜᱮ ᱪᱤᱠᱟᱹᱛᱮ ᱦᱚᱲ ᱦᱩᱭᱩᱜᱼᱟ, ᱚᱱᱟ ᱵᱟᱠᱷᱨᱟ ᱜᱮ ᱯᱞᱟᱱ᱾ ᱟᱫᱚ ᱟᱨ ᱢᱤᱫᱴᱟᱝ ᱠᱟᱛᱷᱟ, ᱱᱚᱜᱼᱚᱭ ᱡᱮ ᱞᱟᱹᱭ ᱫᱚᱠᱚ, ᱵᱟᱨᱭᱟᱢ ᱜᱤᱫᱽᱨᱟᱹᱭᱟ ᱠᱤ ᱢᱤᱫᱴᱟᱝ ᱮᱢ ᱜᱤᱫᱽᱨᱟᱹᱭᱟ, ᱡᱩᱫᱤ ᱜᱚᱡ ᱮᱱᱟᱭ, ᱡᱩᱫᱤ ᱜᱚᱡ ᱮᱱᱟᱭ, ᱪᱮᱫ ᱮᱢ ᱪᱤᱠᱟᱹᱭᱟ? ᱚᱱᱟ ᱜᱚᱡ ᱠᱟᱛᱷᱟ ᱫᱚ, ᱚᱱᱟ ᱫᱚ ᱟᱵᱚᱣᱟᱜ ᱯᱞᱟᱱ ᱨᱮᱫᱚ ᱵᱟᱹᱱᱩᱜ ᱠᱟᱜᱼᱟ᱾ ᱵᱟᱹᱪᱩᱜᱼᱟ᱾ ᱵᱟᱧᱪᱟᱣ ᱫᱚ ᱯᱞᱟᱱ ᱠᱟᱛᱮᱫ ᱵᱚᱱ, ᱩᱱᱤ ᱫᱚ ᱰᱟᱠᱛᱚᱨ ᱠᱚᱴᱷᱮᱡ ᱫᱮᱠᱷᱟᱣ ᱠᱟᱛᱮᱫ, ᱢᱤᱫᱴᱟᱝ ᱡᱟᱦᱟᱱᱟᱜ ᱪᱤᱠᱟᱹ ᱠᱟᱛᱮᱫ ᱵᱟᱧᱪᱟᱣ ᱵᱟᱠᱷᱨᱟ ᱵᱚᱱ ᱪᱮᱥᱴᱟᱭᱟ᱾ ᱢᱮᱱᱠᱷᱟᱱ ᱜᱚᱡ ᱫᱚ ᱟᱵᱚ ᱫᱚ ᱞᱟᱹᱭ ᱦᱚᱸ ᱵᱟᱵᱚᱱ ᱞᱟᱹᱭ ᱫᱟᱲᱮᱭᱟᱜᱼᱟ, ᱥᱮ ᱩᱭᱦᱟᱹᱨ ᱦᱚᱸ ᱵᱟᱵᱚᱱ ᱩᱭᱦᱟᱹᱨ ᱫᱟᱲᱮᱭᱟᱜᱼᱟ᱾ ᱢᱤᱫᱴᱟᱝ ᱜᱤᱫᱽᱨᱟᱹ ᱡᱚᱠᱷᱚᱱ ᱞᱟᱡ ᱨᱮ ᱛᱟᱦᱮᱱ ᱠᱟᱱᱟᱭ, ᱵᱚᱱ ᱴᱷᱤᱠᱟᱹᱭᱮᱫᱼᱟ, ᱚᱦᱚ, 10 ᱛᱟᱹᱨᱤᱠᱷ ᱮ ᱡᱟᱱᱟᱢᱚᱜᱼᱟᱭ᱾ ᱤᱧ ᱛᱤᱥᱤᱧ ᱜᱩᱡᱩᱜᱼᱟ, ᱱᱩᱭ ᱛᱤᱥᱮ ᱜᱩᱡᱩᱜᱼᱟ, ᱟᱯᱮ ᱠᱚ ᱛᱤᱥ ᱯᱮ ᱜᱩᱡᱩᱜᱼᱟ, ᱯᱮ ᱞᱟᱹᱭ ᱫᱟᱲᱮᱭᱟᱜᱼᱟ, ᱤᱧ ᱫᱚ 15 ᱛᱟᱹᱨᱤᱠᱷ ᱤᱧ ᱜᱩᱡᱩᱜᱼᱟ? ᱚᱠᱚᱭ ᱦᱚᱸ ᱵᱟᱵᱚᱱ, ᱱᱚᱜᱼᱚᱭ ᱱᱤᱛ ᱞᱤᱧ ᱛᱟᱲᱟᱢᱮᱜᱼᱟ, ᱴᱟᱴᱠᱟ ᱪᱮᱫ ᱛᱟᱨ ᱪᱤᱠᱟᱹᱜᱼᱟ, ᱜᱚᱡ᱾ ᱚᱱᱟ ᱫᱚ ᱜᱮᱨᱮᱱᱴᱤ ᱵᱟᱹᱱᱩᱜᱼᱟ, ᱚᱱᱟ ᱠᱷᱟᱹᱛᱤᱨ ᱜᱩᱡᱩᱜ ᱠᱟᱛᱷᱟ ᱫᱚ ᱵᱟᱵᱚᱱ ᱞᱟᱹᱭ ᱫᱟᱲᱮᱭᱟᱜᱼᱟ᱾ ᱡᱮ ᱛᱟᱵᱚᱞᱮ ᱢᱤᱫᱴᱟᱝ ᱜᱤᱫᱽᱨᱟᱹᱭᱮᱱᱟᱭ ᱢᱮᱱᱛᱮ ᱦᱟᱸᱜ ᱜᱩᱡᱩᱜ ᱠᱷᱟᱱ ᱪᱟᱵᱟᱭᱮᱱ ᱛᱤᱧᱟ, ᱵᱟᱨᱭᱟ ᱜᱤᱫᱽᱨᱟᱹᱭᱮᱱᱟ ᱢᱮᱱᱛᱮ ᱜᱩᱡᱩᱜ ᱠᱷᱟᱱ ᱪᱟᱵᱟᱭᱮᱱᱟ, ᱚᱱᱠᱟ ᱢᱟ ᱯᱷᱮᱢᱮᱞᱤ ᱦᱚᱸ ᱮᱠᱥᱤᱰᱮᱱᱴ ᱠᱚᱛᱮ ᱠᱚ ᱜᱩᱡᱩᱜ ᱠᱟᱱᱟ, ᱡᱷᱚᱛᱚ ᱠᱚ ᱜᱚᱡ ᱪᱟᱵᱟᱜ ᱠᱟᱱᱟ᱾ ᱢᱟᱱᱮ ᱠᱩᱸᱭ ᱠᱚᱨᱮ ᱠᱚ ᱧᱩᱨᱮᱱ ᱫᱚ᱾ ᱧᱩᱨᱮᱱᱟ ᱠᱚ, ᱜᱚᱡ ᱪᱟᱵᱟᱭᱮᱱᱟ ᱠᱚ, ᱢᱟᱱᱮ ᱟᱭᱳ ᱵᱟᱵᱟ ᱠᱚ ᱜᱚᱡ, ᱜᱤᱫᱽᱨᱟᱹ ᱯᱤᱫᱽᱨᱟᱹ ᱜᱚᱡ᱾ ᱟᱪᱪᱷᱟ, ᱜᱤᱫᱽᱨᱟᱹ ᱡᱩᱫᱤ ᱢᱤᱫᱴᱟᱝ ᱜᱟᱱᱮ ᱵᱟᱧᱪᱟᱣᱮᱱᱟᱭ, ᱱᱚᱜᱼᱚᱭ ᱱᱟ ᱨᱤᱥᱮᱱᱴᱞᱤ ᱢᱤᱫᱴᱟᱝ ᱦᱟᱱᱮ ᱚᱠᱟ ᱥᱮᱫ ᱠᱚ ᱪᱟᱞᱟᱣ ᱞᱮᱱᱟ, ᱚᱱᱟ ᱫᱚ ᱵᱩᱨᱩ ᱪᱮᱛᱟᱱ ᱪᱮᱛᱟᱱ ᱛᱮᱠᱚ ᱪᱟᱞᱟᱜ ᱠᱟᱱ ᱛᱟᱦᱮᱸᱫᱼᱟ ᱴᱩᱨᱤᱥᱴ᱾ ᱚᱸᱰᱮ ᱠᱷᱚᱡ ᱠᱚ ᱧᱩᱨ ᱮᱱᱟ, ᱡᱮ ᱠᱚ ᱧᱩᱨ ᱮᱱᱟ ᱦᱟᱱᱟ ᱦᱤᱢᱟᱞᱚᱭ ᱥᱮᱫ ᱨᱮ᱾ ᱧᱩᱨ ᱮᱱᱟ ᱠᱚ, ᱵᱚᱥ ᱠᱚ ᱵᱟᱝ ᱧᱟᱢ ᱞᱮᱱᱟ, ᱩᱱᱤ ᱜᱤᱫᱽᱨᱟᱹ, ᱢᱤᱫᱴᱟᱝ ᱜᱤᱫᱽᱨᱟᱹ ᱛᱮᱫ ᱮ ᱵᱟᱧᱪᱟᱣ ᱮᱱᱟ᱾ ᱩᱱᱤ ᱧᱩᱨᱩᱜ ᱡᱚᱠᱷᱟᱡ ᱩᱱᱤ ᱟᱭᱳ ᱦᱚᱲ ᱥᱮ ᱚᱠᱚᱭ ᱛᱟᱨᱮ ᱱᱚᱝᱠᱟᱭ ᱪᱟᱯᱟᱫ ᱜᱚᱫ ᱠᱟᱫᱮᱭᱟ ᱚᱱᱟ ᱥᱚᱲᱚᱠ ᱥᱮᱱ᱾ ᱩᱱᱤ ᱛᱮᱫ ᱮ ᱵᱟᱧᱪᱟᱣ ᱮᱱᱟ, ᱡᱷᱚᱛᱚ ᱠᱚ ᱜᱚᱡ ᱪᱟᱵᱟᱭᱮᱱᱟ᱾ ᱛᱚᱵᱮ ᱩᱱᱤ ᱜᱤᱫᱽᱨᱟᱹ ᱵᱟᱠᱷᱨᱟ ᱢᱟ ᱡᱷᱚᱛᱚ ᱠᱚ ᱜᱚᱡ ᱪᱟᱵᱟᱭᱮᱱᱟ᱾ ᱦᱮᱸ ᱥᱮ ᱵᱟᱝᱟ? ᱚᱱᱟᱛᱮ ᱜᱩᱡᱩᱜ ᱠᱟᱛᱷᱟ ᱫᱚ ᱵᱟᱵᱚᱱ ᱞᱟᱹᱭ ᱫᱟᱲᱮᱭᱟᱜᱼᱟ᱾ ᱜᱚᱡ ᱫᱚ ᱚᱠᱚᱭᱟᱜ ᱵᱷᱟᱜᱽᱭᱚ ᱨᱮ ᱚᱠᱟ ᱞᱮᱠᱟ ᱢᱮᱱᱟᱜᱼᱟ, ᱚᱱᱟ ᱵᱷᱟᱹᱵᱤ ᱞᱮᱠᱷᱟᱱ ᱫᱚ ᱵᱟᱝ ᱜᱟᱱᱚᱜᱼᱟ, ᱚᱱᱟ ᱫᱚ ᱵᱟᱵᱚᱱ ᱵᱷᱟᱹᱵᱤᱭᱟ ᱜᱩᱡᱩᱜ ᱠᱟᱛᱷᱟ ᱫᱚ᱾ ᱛᱤᱱᱨᱮ ᱜᱩᱡᱩᱜ ᱠᱟᱛᱷᱟ ᱵᱚᱱ ᱜᱩᱡᱩᱜ ᱜᱮᱭᱟ᱾ ᱛᱚ ᱱᱚᱜᱼᱚᱭ ᱱᱚᱣᱟ ᱠᱟᱛᱷᱟ ᱞᱤᱧ ᱥᱮᱭᱟᱨ ᱠᱮᱜᱼᱟ᱾ ᱛᱚ ᱯᱷᱮᱢᱤᱞᱤ ᱨᱮᱫᱚ ᱵᱟᱨᱭᱟ ᱜᱤᱫᱽᱨᱟᱹ ᱫᱚ ᱴᱷᱤᱠ ᱫᱷᱟᱨᱟ ᱟᱹᱞᱤᱧᱟᱜ ᱩᱭᱦᱟᱹᱨ ᱛᱮᱫᱚ᱾ ᱟᱯᱮᱭᱟᱜ ᱩᱭᱦᱟᱹᱨ ᱪᱮᱫ ᱮ ᱞᱟᱹᱭᱮᱜᱼᱟᱭ, ᱵᱟᱨᱭᱟ ᱴᱷᱤᱠ ᱫᱷᱟᱨᱟ ᱥᱮ ᱵᱟᱨᱭᱟ ᱠᱷᱚᱡ ᱵᱟᱹᱲᱛᱤ ᱴᱷᱤᱠ ᱫᱷᱟᱨᱟ ᱥᱮ ᱵᱟᱨᱭᱟ ᱠᱷᱚᱡ ᱠᱚᱢ ᱴᱷᱤᱠ ᱫᱷᱟᱨᱟ, ᱚᱱᱟ ᱫᱚ ᱠᱚᱢᱮᱱᱴ ᱢᱟᱫᱽᱫᱷᱚᱢ ᱛᱮ ᱟᱯᱮ ᱵᱟᱰᱟᱭ ᱦᱚᱪᱚ ᱞᱤᱧ ᱯᱮ᱾ ᱟᱨ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ ᱦᱟᱸᱜ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾